ᱛᱚ ᱡᱚᱦᱟᱨ ᱜᱮ ᱥᱟᱱᱟᱢ ᱠᱚ, ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱯᱷᱟᱭᱱᱟᱞᱤ ᱛᱮᱦᱮᱧ ᱟᱨ ᱢᱤᱫᱴᱟᱝ ᱵᱷᱤᱰᱤᱭᱳ ᱨᱮᱵᱚᱱ ᱧᱮᱞᱟ ᱡᱮ ᱜᱟᱛᱮ ᱠᱚ ᱡᱟᱦᱟᱸ ᱛᱤᱱᱟᱹᱜ ᱥᱟᱱᱛᱟᱲ ᱥᱤᱴᱤ ᱯᱮ ᱮᱢ ᱟᱠᱟᱫ ᱛᱟᱵᱚᱱᱟ ᱟᱨ ᱡᱟᱦᱟᱸ ᱛᱤᱱᱟᱹᱜ ᱜᱮᱯᱮ ᱮᱢ ᱟᱠᱟᱫᱼᱟ, ᱵᱟᱝᱠᱷᱟᱱ ᱡᱮᱱᱟᱨᱮᱞ ᱥᱤᱴᱤ ᱦᱩᱭᱮᱱ, ᱥᱟᱱᱛᱟᱲ ᱥᱤᱴᱤ ᱦᱩᱭᱮᱱ, ᱛᱚ ᱟᱹᱰᱤᱜᱟᱱ ᱠᱚᱢᱮᱱᱴ ᱠᱚ ᱚᱞᱮᱜᱼᱟ ᱡᱮ ᱫᱟᱫᱟ ᱥᱠᱤᱞ ᱴᱮᱥᱴ ᱛᱤᱥᱚᱜ ᱦᱩᱭᱩᱜᱼᱟ ᱟᱨ ᱛᱤᱥᱚᱜ ᱠᱟᱴ ᱚᱯᱷ ᱢᱟᱨᱠ ᱦᱤᱡᱩᱜᱼᱟ, ᱪᱮᱫ ᱞᱮᱠᱟ ᱚᱱᱟ ᱴᱮᱥᱴ ᱦᱩᱭᱩᱜᱼᱟ᱾ ᱛᱚ ᱱᱚᱣᱟ ᱤᱫᱤ ᱠᱟᱛᱮ ᱢᱤᱫᱴᱟᱝ ᱵᱷᱤᱰᱤᱭᱳ ᱟᱹᱜᱩᱭ ᱵᱤᱱ ᱟᱨ ᱵᱤᱱ ᱞᱟᱹᱭᱮᱫ ᱛᱟᱦᱮᱸᱫ ᱫᱚ ᱥᱠᱤᱞ ᱴᱮᱥᱴ ᱨᱮᱱᱟᱜ ᱠᱚᱢᱯᱞᱤᱴ ᱥᱤᱞᱟᱵᱚᱥ ᱟᱹᱜᱩ ᱠᱟᱛᱮ ᱦᱤᱡᱩᱜ ᱵᱤᱱ᱾ ᱛᱚ ᱚᱱᱟ ᱠᱚ ᱡᱷᱚᱛᱚ ᱵᱚᱱ ᱧᱮᱞ ᱥᱟᱸᱜᱮᱭᱟ, ᱚᱱᱟ ᱥᱟᱶᱛᱮ ᱛᱤᱥᱚᱜ ᱨᱮᱡᱟᱞᱴ ᱦᱚᱸ ᱚᱰᱚᱠᱚᱜᱼᱟ ᱟᱨ ᱵᱟᱝᱠᱷᱟᱱ ᱢᱮᱨᱤᱴ ᱞᱤᱥᱴ ᱛᱤᱥᱚᱜ ᱚᱰᱚᱠᱚᱜᱼᱟ, ᱚᱱᱟ ᱢᱮᱨᱤᱴ ᱞᱤᱥᱴ ᱨᱮ ᱛᱤᱱᱟᱹᱜ ᱦᱚᱲ ᱠᱚ ᱥᱤᱞᱮᱠᱥᱚᱱᱚᱜᱼᱟ ᱟᱨ ᱱᱩᱠᱩ ᱪᱟᱞᱟᱣ ᱠᱟᱛᱮ ᱪᱮᱫ ᱞᱮᱠᱟ ᱠᱚ ᱥᱠᱤᱞ ᱴᱮᱥᱴ ᱠᱚ ᱤᱫᱤ ᱛᱟᱠᱚᱣᱟ᱾ ᱛᱚ ᱱᱚᱣᱟ ᱤᱫᱤ ᱠᱟᱛᱮ ᱯᱩᱨᱟᱹ ᱠᱚᱢᱯᱞᱤᱴ ᱠᱟᱛᱷᱟ ᱵᱚᱱ ᱵᱟᱲᱟᱭᱟ᱾ ᱚᱱᱟ ᱞᱟᱹᱜᱤᱫ ᱛᱮᱠᱷᱟᱱ ᱫᱚ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱛᱚ ᱫᱮᱞᱟ ᱵᱚᱱ ᱧᱮᱞ ᱥᱟᱸᱜᱮ ᱞᱮᱜᱮ᱾ ᱛᱚ ᱮᱛᱚᱦᱚᱵ ᱢᱟᱲᱟᱝ ᱨᱮ ᱠᱟᱹᱴᱤᱡ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱧᱚᱜᱟᱜ ᱯᱮ, ᱟᱨ ᱥᱟᱵᱥᱠᱨᱟᱭᱤᱵ ᱯᱮ ᱥᱮ ᱵᱟᱯᱮ ᱥᱟᱵᱥᱠᱨᱟᱭᱤᱵᱟ ᱚᱱᱟ ᱫᱚ ᱟᱯᱮ ᱯᱮ ᱵᱟᱲᱟᱭᱟ᱾ ᱛᱚ ᱫᱮᱞᱟ ᱵᱚᱱ ᱮᱛᱚᱦᱚᱵ ᱞᱮᱜᱮ᱾ ᱯᱩᱭᱞᱩ ᱨᱮᱵᱚᱱ ᱵᱟᱲᱟᱭᱟ ᱥᱠᱤᱞ ᱴᱮᱥᱴ ᱵᱟᱨᱮᱛᱮ᱾ ᱥᱠᱤᱞ ᱴᱮᱥᱴ ᱫᱚ ᱪᱮᱫ ᱟᱨ ᱪᱮᱫᱟᱜ ᱦᱩᱭᱩᱜᱼᱟ? ᱛᱚ ᱡᱮᱦᱮᱛᱩ ᱟᱵᱚ ᱥᱟᱱᱛᱟᱲ ᱥᱤᱴᱤ ᱛᱮᱵᱚᱱ ᱮᱯᱞᱟᱭ ᱟᱠᱟᱫᱼᱟ, ᱛᱚ ᱟᱵᱚ ᱫᱚ ᱦᱟᱸᱜ ᱡᱟᱦᱟᱸ ᱛᱤᱥᱚᱜ ᱵᱚᱱ ᱵᱟᱦᱟᱞᱚᱜ ᱠᱷᱟᱱ ᱮᱱᱠᱷᱟᱱ ᱥᱟᱱᱛᱟᱲᱤ ᱛᱮ ᱟᱨ ᱵᱟᱝᱠᱷᱟᱱ ᱫᱚ MLA teacher, ᱵᱟᱝᱠᱷᱟᱱ ᱫᱚ ᱴᱨᱟᱭᱵᱮᱞ ᱴᱤᱪᱟᱨ, ᱚᱱᱟ ᱥᱟᱶ ᱥᱟᱶᱛᱮ ᱟᱨ ᱡᱮᱱᱟᱨᱮᱞ ᱥᱤᱴᱤ ᱡᱟᱦᱟᱸ ᱠᱚ ᱠᱚᱢᱯᱞᱤᱴ ᱟᱠᱟᱫᱼᱟ, ᱩᱱᱠᱩ ᱡᱟᱦᱟᱸ ᱛᱤᱱᱟᱹᱜ ᱡᱚᱵ ᱠᱚ ᱮᱯᱞᱟᱭ ᱫᱟᱲᱮᱭᱟᱜᱼᱟ, ᱩᱱᱠᱩᱣᱟᱜ ᱫᱟᱣ ᱦᱚᱸ ᱟᱵᱚ ᱵᱚᱱ ᱤᱫᱤ ᱫᱟᱲᱮᱭᱟᱜᱼᱟ᱾ ᱢᱮᱱᱫᱚ ᱡᱮᱱᱟᱨᱮᱞ ᱴᱤᱪᱟᱨ ᱞᱟᱹᱜᱤᱫ ᱦᱚᱸᱵᱚᱱ ᱮᱯᱞᱟᱭ ᱫᱟᱲᱮᱭᱟᱜᱼᱟ, JTS ᱦᱩᱭᱮᱱ, ᱵᱟᱝᱠᱷᱟᱱ ᱫᱚ ᱟᱥᱤᱥᱴᱮᱱᱴ ᱴᱤᱪᱟᱨ ᱠᱚ ᱦᱩᱭᱮᱱ, ᱛᱚ ᱱᱚᱣᱟ ᱠᱚᱦᱚᱸ ᱟᱵᱚ ᱵᱚᱱ ᱮᱯᱞᱟᱭ ᱫᱟᱲᱮᱭᱟᱜᱼᱟ᱾ ᱢᱟᱱᱮ ᱰᱚᱵᱚᱞ ᱪᱟᱱᱥᱮᱥ ᱵᱚᱱ ᱧᱟᱢᱮᱜᱼᱟ, ᱰᱚᱵᱚᱞ ᱵᱮᱱᱤᱯᱷᱤᱴ᱾ ᱛᱚ ᱚᱱᱟ ᱠᱷᱟᱹᱛᱤᱨ ᱯᱩᱭᱞᱩ ᱨᱮ ᱟᱯᱮ ᱥᱟᱨᱦᱟᱣᱤᱧ ᱪᱟᱞ ᱯᱮᱭᱟ ᱥᱟᱱᱛᱟᱲ ᱛᱮᱯᱮ ᱥᱤᱴᱤ ᱟᱠᱟᱫ ᱠᱷᱟᱹᱛᱤᱨ᱾ ᱛᱚ ᱫᱮᱞᱟ ᱵᱚᱱ ᱧᱮᱞ ᱥᱟᱸᱜᱮ ᱞᱮᱜᱮ, ᱚᱱᱟ ᱥᱟᱶᱛᱮ ᱵᱟᱲᱟᱭᱟᱵᱚᱱ ᱥᱠᱤᱞ ᱴᱮᱥᱴ ᱤᱫᱤ ᱠᱟᱛᱮ᱾ ᱥᱠᱤᱞ ᱴᱮᱥᱴ ᱫᱚ ᱱᱟᱦᱟᱜ ᱡᱮᱦᱮᱛᱩ ᱟᱵᱚ ᱥᱟᱱᱛᱟᱲ ᱛᱮᱵᱚᱱ ᱯᱟᱲᱦᱟᱣ ᱠᱚᱣᱟ, ᱵᱟᱝᱠᱷᱟᱱ ᱫᱚ ᱡᱟᱦᱟᱸ ᱛᱤᱥᱚᱜ MLA teacher ᱵᱚᱱ ᱵᱟᱦᱟᱞ ᱮᱱᱟ, ᱵᱟᱝᱠᱷᱟᱱ ᱫᱚ ᱴᱨᱟᱭᱵᱮᱞ ᱴᱤᱪᱟᱨ ᱵᱚᱱ ᱵᱟᱦᱟᱞ ᱮᱱᱟ, ᱩᱱ ᱡᱚᱦᱚᱜ ᱫᱚ ᱟᱵᱚ ᱜᱤᱫᱽᱨᱟᱹ ᱠᱚᱫᱚ ᱥᱟᱱᱛᱟᱲ ᱛᱮᱜᱮ ᱯᱟᱲᱦᱟᱣ ᱦᱩᱭ ᱟᱵᱚᱱᱟ᱾ ᱛᱚ ᱥᱟᱱᱛᱟᱲ ᱛᱮ ᱨᱚᱲ ᱵᱚᱱ ᱵᱟᱲᱟᱭᱟ ᱥᱮ ᱵᱟᱝᱟ, ᱚᱞ ᱵᱚᱱ ᱵᱟᱲᱟᱭᱟ ᱥᱮ ᱵᱟᱝᱟ, ᱯᱟᱲᱦᱟᱣ ᱵᱚᱱ ᱵᱟᱲᱟᱭᱟ ᱥᱮ ᱵᱟᱝᱟ, ᱟᱨ ᱵᱟᱝᱠᱷᱟᱱ ᱢᱤᱫᱴᱟᱝ ᱜᱤᱫᱽᱨᱟᱹ ᱡᱩᱫᱤ ᱥᱟᱱᱛᱟᱲ ᱨᱚᱲ ᱵᱟᱭ ᱵᱟᱲᱟᱭᱟ, ᱩᱱᱤ ᱪᱮᱫ ᱞᱮᱠᱟ ᱨᱮᱵᱚᱱ ᱵᱩᱡᱷᱟᱹᱣᱮᱭᱟ? ᱟᱨ ᱥᱟᱱᱛᱟᱲ ᱛᱮᱜᱮ ᱢᱟᱲᱟᱝ ᱯᱩᱭᱞᱩ ᱵᱚᱱ ᱵᱩᱡᱷᱟᱹᱣᱮᱭᱟ, ᱪᱮᱫᱟᱜ ᱥᱮ ᱱᱤᱛᱚᱜ ᱫᱚ ᱢᱟᱛᱨᱤ ᱵᱷᱟᱥᱟ ᱜᱮ ᱯᱷᱟᱥᱴ ᱜᱩᱨᱩᱛᱛᱚ ᱠᱚ ᱮᱢᱟᱜ ᱠᱟᱱᱟ, ᱚᱱᱟ ᱤᱫᱤ ᱠᱟᱛᱮ ᱜᱮ ᱯᱟᱲᱦᱟᱣ ᱦᱩᱭᱩᱜᱼᱟ᱾ ᱱᱤᱛᱚᱜ ᱥᱚᱨᱠᱟᱨ ᱚᱱᱟ ᱥᱤᱥᱴᱮᱢ ᱞᱟᱹᱜᱩ ᱟᱠᱟᱫᱼᱟᱭ, ᱚᱱᱟ ᱠᱷᱟᱹᱛᱤᱨ ᱟᱵᱚ ᱴᱨᱟᱭᱵᱮᱞ ᱴᱤᱪᱟᱨ ᱨᱮᱱᱟᱜ 10,000 ᱯᱳᱥᱴ ᱟᱹᱜᱩ ᱠᱚ ᱦᱤᱡᱩᱜ ᱠᱟᱱᱟ, ᱢᱟᱱᱮ 3 ᱵᱚᱨᱥᱚ ᱵᱷᱤᱛᱤᱨ ᱨᱮ ᱱᱚᱣᱟ ᱵᱟᱦᱟᱞ ᱠᱚᱣᱟᱭ ᱢᱮᱱᱛᱮ ᱞᱟᱹᱭ ᱠᱟᱜᱼᱟᱭ᱾ ᱛᱚ ᱚᱱᱟ ᱞᱟᱹᱜᱤᱫ ᱛᱮ ᱟᱯᱮ ᱟᱹᱰᱤ ᱯᱨᱤᱯᱟᱨᱮᱥᱚᱱ ᱡᱳᱨᱫᱟᱨ ᱪᱟᱹᱞᱩᱭ ᱯᱮ, ᱪᱮᱫ ᱞᱮᱠᱟ ᱨᱮᱯᱮ ᱧᱟᱢᱟ ᱚᱱᱟ ᱦᱚᱸ ᱪᱮᱥᱴᱟᱭ ᱛᱟᱵᱚᱱ ᱯᱮ᱾ ᱛᱚ ᱱᱚᱣᱟ ᱡᱚᱵ ᱠᱚ ᱤᱫᱤ ᱠᱟᱛᱮ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱱᱟᱦᱟᱜ ᱞᱤᱧ ᱦᱤᱡᱩᱜᱼᱟ᱾ ᱚᱱᱟ ᱵᱷᱤᱰᱤᱭᱳ ᱨᱮᱫᱚ ᱯᱩᱨᱟᱹ ᱠᱚᱢᱯᱞᱤᱴ ᱡᱚᱵ ᱵᱤᱥᱚᱭ ᱛᱮᱞᱤᱧ ᱞᱟᱹᱭ ᱟᱯᱮᱭᱟ, ᱛᱤᱱᱟᱹᱜ ᱡᱚᱵ ᱦᱤᱡᱩᱜ ᱠᱟᱱᱟ, ᱪᱮᱫ ᱞᱮᱠᱟ ᱠᱚ ᱵᱟᱦᱮᱞᱚᱜᱼᱟ, ᱟᱨ ᱛᱤᱱᱟᱹᱜ ᱯᱷᱮᱡᱽ ᱨᱮ ᱵᱟᱦᱮᱞ ᱦᱩᱭᱩᱜᱼᱟ, ᱟᱨ ᱛᱤᱱᱟᱹᱜ ᱫᱤᱱ ᱛᱮ ᱱᱚᱣᱟ ᱠᱚᱢᱯᱞᱤᱴᱚᱜᱼᱟ᱾ ᱛᱚ ᱱᱚᱣᱟ ᱵᱟᱵᱚᱫ ᱛᱮᱵᱚᱱ ᱵᱟᱲᱟᱭᱟ᱾ ᱛᱚ ᱛᱮᱦᱮᱧ ᱫᱚ ᱱᱟᱦᱟᱜ ᱥᱠᱤᱞ ᱴᱮᱥᱴ ᱤᱫᱤ ᱠᱟᱛᱮ ᱵᱚᱱ ᱵᱮᱱᱟᱣᱟ ᱵᱷᱤᱰᱤᱭᱳ᱾ ᱛᱚ ᱫᱮᱞᱟ ᱵᱚᱱ ᱧᱮᱞ ᱥᱟᱸᱜᱮ ᱞᱮᱜᱮ ᱚᱱᱟᱜᱮ᱾ ᱛᱚ ᱥᱠᱤᱞ ᱴᱮᱥᱴ ᱢᱮᱱ ᱞᱮᱠᱷᱟᱱ ᱫᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱢᱤᱫᱴᱟᱝ ᱜᱤᱫᱽᱨᱟᱹ ᱦᱟᱜ ᱟᱡᱟᱜ ᱥᱠᱤᱞ ᱠᱚ ᱴᱮᱥᱴᱟ, ᱢᱤᱫᱴᱟᱝ ᱟᱡᱟᱜ ᱛᱤᱱᱟᱹᱜ ᱫᱚᱠᱷᱚᱛᱟ ᱢᱮᱱᱟᱜᱼᱟ ᱟᱨ ᱟᱡ ᱪᱮᱫ ᱮ ᱵᱟᱲᱟᱭᱟ, ᱯᱨᱚᱠᱨᱤᱛᱚ ᱨᱮ ᱥᱮ ᱱᱚᱣᱟ ᱵᱤᱥᱚᱭ ᱨᱮ ᱱᱚᱞᱮᱡᱽ ᱢᱮᱱᱟᱜ ᱛᱟᱭᱟ ᱥᱮ ᱵᱟᱝᱟ, ᱚᱱᱟ ᱜᱮᱠᱚ ᱴᱮᱥᱴᱟ᱾ ᱛᱚ ᱱᱚᱣᱟ ᱜᱮ ᱟᱵᱚ ᱦᱚᱸᱵᱚᱱ ᱧᱮᱞᱟ᱾ ᱛᱚ ᱯᱩᱭᱞᱩ ᱨᱮ ᱥᱟᱫᱷᱟᱨᱚᱱ ᱠᱟᱛᱷᱟ, ᱟᱯᱮ ᱵᱷᱟᱵᱤ ᱯᱮ, ᱢᱤᱫᱴᱟᱝ ᱡᱩᱫᱤ ᱥᱟᱱᱛᱟᱲ ᱛᱮᱯᱮ ᱥᱤᱴᱤ ᱟᱠᱟᱫ, ᱢᱟᱱᱮ ᱫᱚ ᱥᱟᱱᱛᱟᱲ ᱛᱮᱜᱮ ᱚᱞ ᱯᱟᱲᱦᱟᱣ ᱦᱩᱭᱩᱜᱼᱟ ᱱᱟᱦᱟᱜ, ᱥᱟᱱᱛᱟᱲ ᱛᱮᱜᱮ ᱜᱤᱫᱽᱨᱟᱹ ᱠᱚᱦᱚᱸ ᱯᱟᱲᱦᱟᱣ ᱠᱚᱣᱟ ᱯᱮ, ᱥᱟᱱᱛᱟᱲ ᱛᱮᱜᱮ ᱵᱩᱦᱤ ᱦᱚᱸ ᱢᱮᱱᱟᱜᱼᱟ ᱥᱟᱱᱛᱟᱲ ᱥᱤᱴᱤ ᱨᱮ, ᱟᱯᱮ ᱚᱸᱰᱮ ᱠᱳᱨᱥ ᱦᱚᱸ ᱥᱟᱱᱛᱟᱲ ᱛᱮᱜᱮ ᱯᱮ ᱠᱚᱨᱟᱣᱟ᱾ ᱢᱮᱱᱫᱚ ᱚᱱᱟ ᱦᱤᱥᱟᱹᱵ ᱛᱮ ᱧᱮᱞ ᱞᱮᱠᱷᱟᱱ ᱫᱚ ᱟᱯᱮ ᱯᱩᱭᱞᱩ ᱨᱮ ᱥᱟᱱᱛᱟᱲ ᱚᱞ ᱱᱤᱦᱟᱹᱛᱤ ᱫᱚᱨᱠᱟᱨ, ᱡᱟᱦᱟᱸ ᱚ, ᱛ, ᱝ ᱚᱞ ᱢᱮᱱᱟᱜ ᱫᱚ ᱟᱞᱯᱷᱟᱵᱮᱴᱤᱠᱮᱞᱤ, ᱚᱱᱟ ᱯᱮ ᱵᱟᱲᱟᱭ ᱠᱟᱜ ᱫᱚᱨᱠᱟᱨ, ᱚᱞ ᱯᱮ ᱵᱟᱲᱟᱭ ᱠᱟᱜ ᱫᱚᱨᱠᱟᱨ, ᱨᱚᱲ ᱯᱮ ᱵᱟᱲᱟᱭ ᱠᱟᱜ ᱫᱚᱨᱠᱟᱨ, ᱯᱟᱲᱦᱟᱣ ᱯᱮ ᱵᱟᱲᱟᱭ ᱠᱟᱜ ᱫᱚᱨᱠᱟᱨ᱾ ᱱᱚᱣᱟ ᱠᱚ ᱱᱤᱦᱟᱹᱛ ᱢᱤᱫᱴᱟᱝ ᱥᱟᱫᱷᱟᱨᱚᱱ ᱠᱟᱛᱷᱟ᱾ ᱛᱚ ᱚᱱᱟ ᱥᱟᱶᱛᱮ ᱡᱟᱦᱟᱸ ᱥᱠᱤᱞ ᱴᱮᱥᱴ ᱱᱟᱦᱟᱜ ᱵᱚᱱ ᱢᱮᱛᱟᱜ ᱠᱟᱱᱟ, ᱤᱧ ᱢᱮᱱᱮᱫ ᱫᱚᱧ ᱥᱠᱤᱞ ᱴᱮᱥᱴ ᱨᱮᱱᱟᱜ ᱥᱤᱞᱟᱵᱚᱥ ᱤᱧ ᱟᱹᱜᱩ ᱠᱟᱛᱮᱧ ᱫᱮᱠᱷᱟᱣ ᱯᱮᱭᱟ, ᱚᱱᱟ ᱨᱮᱱᱟᱜ ᱠᱚᱢᱯᱞᱤᱴ ᱯᱨᱚᱥᱮᱥ ᱪᱮᱫ ᱞᱮᱠᱟ ᱦᱩᱭᱩᱜ ᱠᱟᱱᱟ ᱚᱱᱟᱧ ᱫᱮᱠᱷᱟᱣ ᱯᱮᱭᱟ᱾ ᱛᱚ ᱚᱱᱟᱜᱮ ᱠᱟᱹᱴᱤᱡ ᱫᱮᱞᱟ ᱵᱚᱱ ᱧᱮᱞ ᱥᱟᱸᱜᱮ ᱞᱮᱜᱮ ᱪᱮᱫ ᱫᱚ ᱥᱠᱤᱞ ᱠᱟᱱᱟ ᱟᱨ ᱪᱮᱫ ᱫᱚ ᱢᱟᱱᱮ ᱥᱤᱞᱟᱵᱚᱥ ᱠᱟᱱᱟ᱾ ᱛᱚ ᱚᱱᱟ ᱵᱚᱱ ᱧᱮᱞᱟ᱾ ᱱᱚᱣᱟ ᱥᱠᱤᱞ ᱴᱮᱥᱴ ᱨᱮᱱᱟᱜ ᱥᱤᱞᱟᱵᱚᱥ ᱫᱚ ᱜᱚᱵᱷᱢᱮᱱᱴ ᱫᱚ ᱵᱟᱭ ᱮᱢ ᱟᱠᱟᱫᱼᱟ ᱥᱮ ᱰᱟᱭᱮᱴ ᱦᱚᱸ ᱵᱟᱭ ᱮᱢ ᱟᱠᱟᱫᱼᱟ᱾ ᱛᱚ ᱱᱚᱣᱟ ᱫᱚ ᱟᱹᱞᱤᱧ ᱱᱤᱡᱮ ᱛᱮᱜᱮ ᱟᱹᱞᱤᱧᱟᱜ ᱮᱠᱥᱯᱤᱨᱤᱭᱮᱱᱥ ᱤᱫᱤ ᱠᱟᱛᱮ ᱜᱮᱞᱤᱧ ᱵᱮᱱᱟᱣᱮᱫᱼᱟ, ᱟᱨ ᱵᱟᱝᱠᱷᱟᱱ ᱥᱮᱢᱛᱤ ᱠᱤᱪᱷᱩ ᱫᱚ ᱪᱮᱫ ᱦᱚᱸ ᱵᱟᱝ᱾ ᱱᱚᱣᱟ ᱥᱠᱤᱞ ᱫᱚ ᱢᱩᱠᱷᱭᱚᱛᱚ ᱪᱟᱨᱤ ᱵᱷᱟᱜᱽ ᱨᱮ ᱵᱤᱵᱷᱟᱠᱛᱚ ᱟᱠᱟᱱᱟ, ᱡᱟᱦᱟᱸ ᱨᱤᱰᱤᱝ, ᱨᱟᱭᱴᱤᱝ, ᱞᱤᱥᱱᱤᱝ, ᱥᱯᱤᱠᱤᱝ᱾ ᱛᱚ ᱱᱚᱣᱟ ᱥᱠᱤᱞ ᱤᱫᱤ ᱠᱟᱛᱮ ᱜᱮ ᱱᱟᱦᱟᱜ ᱟᱯᱮ ᱫᱚ ᱥᱠᱤᱞ ᱴᱮᱥᱴ ᱦᱩᱭᱩᱜᱼᱟ᱾ ᱛᱚ ᱢᱩᱠᱷᱭᱚᱛᱚ ᱯᱮᱭᱟ ᱡᱟᱦᱟᱸ ᱢᱮᱱᱟᱜᱼᱟ, ᱱᱚᱣᱟ ᱯᱮᱭᱟ ᱨᱮᱫᱚ ᱨᱤᱰᱤᱝ, ᱨᱟᱭᱴᱤᱝ ᱟᱨ ᱥᱯᱤᱠᱤᱝ᱾ ᱛᱚ ᱱᱚᱜᱼᱚ ᱱᱚᱣᱟ ᱛᱤᱱᱚᱴᱤ ᱤᱫᱤ ᱠᱟᱛᱮ, ᱱᱚᱣᱟ ᱛᱤᱱᱚᱴᱤ ᱵᱮᱥ ᱨᱮ ᱟᱯᱮ ᱥᱠᱤᱞ ᱴᱮᱥᱴ ᱯᱮᱭᱟ ᱠᱚ᱾ ᱟᱨ ᱚᱱᱟ ᱪᱮᱫ ᱞᱮᱠᱟ ᱨᱮ ᱟᱯᱮ ᱯᱮ ᱞᱚᱜᱚᱱ ᱯᱮ ᱠᱳᱣᱟᱞᱤᱯᱷᱟᱭ ᱫᱟᱲᱮᱭᱟᱜᱼᱟ, ᱚᱱᱟ ᱵᱷᱤᱛᱤᱨ ᱨᱮ ᱪᱮᱫ ᱢᱮᱱᱟᱜᱼᱟ, ᱨᱤᱰᱤᱝ ᱵᱷᱤᱛᱤᱨ ᱨᱮ ᱪᱮᱫ ᱢᱮᱱᱟᱜᱼᱟ, ᱨᱟᱭᱴᱤᱝ ᱨᱮ ᱪᱮᱫ ᱢᱮᱱᱟᱜᱼᱟ ᱟᱨ ᱥᱯᱤᱠᱤᱝ ᱨᱮ ᱪᱮᱫ ᱢᱮᱱᱟᱜᱼᱟ᱾ ᱛᱚ ᱱᱚᱣᱟ ᱵᱚᱱ ᱵᱟᱲᱟᱭᱟ ᱢᱟᱲᱟᱝ ᱥᱮᱱ᱾ ᱛᱚ ᱫᱮᱞᱟ ᱟᱨ ᱠᱟᱹᱴᱤᱡ ᱵᱷᱤᱛᱤᱨ ᱥᱮᱱ ᱵᱚᱱ ᱵᱚᱞᱚᱱᱟ᱾ ᱛᱚ ᱯᱩᱭᱞᱩ ᱨᱮᱵᱚᱱ ᱵᱟᱲᱟᱭᱟ ᱨᱟᱭᱴᱤᱝ᱾ ᱡᱮᱦᱮᱛᱩ ᱯᱩᱭᱞᱩ ᱨᱮ ᱱᱟᱦᱟᱜ ᱟᱯᱮᱭᱟᱜ ᱨᱟᱭᱴᱤᱝ ᱜᱮ ᱦᱩᱭᱩᱜᱼᱟ, ᱚᱱᱟ ᱨᱟᱭᱴᱤᱝ ᱴᱮᱥᱴ ᱦᱩᱭᱩᱜᱼᱟ, ᱢᱮᱱᱫᱚ 10 ᱢᱟᱨᱠ ᱨᱮᱱᱟᱜ ᱢᱤᱫᱴᱟᱝ ᱚᱞ ᱦᱚᱪᱚ ᱯᱮᱭᱟ ᱠᱚ᱾ ᱚᱱᱟ ᱚᱠᱟ ᱵᱮᱥᱤᱥ ᱨᱮ ᱪᱮᱫ ᱠᱚ ᱦᱩᱭᱩᱜᱼᱟ, ᱚᱱᱟ ᱠᱟᱹᱴᱤᱡ ᱵᱚᱱ ᱵᱟᱲᱟᱭ ᱞᱮᱜᱮ᱾ ᱯᱩᱭᱞᱩ ᱨᱮ ᱡᱮᱦᱮᱛᱩ ᱨᱟᱭᱴᱤᱝ ᱦᱩᱭᱩᱜᱼᱟ, ᱟᱯᱮ ᱠᱷᱟᱛᱟ ᱠᱚᱞᱚᱢ ᱠᱚ ᱮᱢᱟ ᱯᱮᱭᱟ, ᱵᱟᱝᱠᱷᱟᱱ ᱫᱚ ᱢᱤᱫᱴᱟᱝ ᱯᱮᱱ ᱯᱮᱯᱟᱨ ᱠᱚ ᱮᱢᱟ ᱯᱮᱭᱟ, ᱚᱱᱟ ᱯᱮᱯᱟᱨ ᱨᱮ ᱠᱚᱥᱪᱮᱱ ᱚᱞ ᱠᱚᱜᱼᱟ, ᱚᱱᱟ ᱠᱚᱥᱪᱮᱱ ᱨᱮᱱᱟᱜ ᱮᱱᱥᱟᱨ ᱟᱯᱮ ᱯᱮ ᱮᱢᱟ, ᱡᱟᱦᱟᱸ ᱥᱟᱱᱛᱟᱲ ᱛᱮᱜᱮ ᱚᱞ ᱠᱚᱜᱼᱟ᱾ ᱚᱱᱟ ᱠᱚᱨᱮ ᱫᱚ ᱠᱳᱱᱳᱥᱤ ᱤᱝᱞᱤᱥ ᱛᱮᱦᱚᱸ ᱵᱟᱝ ᱥᱮ ᱦᱤᱱᱫᱤ ᱛᱮᱦᱚᱸ ᱵᱟᱝ ᱥᱮ ᱳᱰᱤᱭᱟ ᱛᱮᱦᱚᱸ ᱵᱟᱝ, ᱚᱱᱞᱤ ᱥᱟᱱᱛᱟᱲ ᱛᱮᱜᱮ ᱚᱞ ᱠᱚᱜᱼᱟ᱾ ᱛᱚ ᱚᱸᱰᱮ ᱡᱟᱦᱟᱸ ᱤᱱᱥᱴᱨᱟᱠᱥᱚᱱ ᱛᱟᱦᱮᱸ ᱠᱚᱜᱼᱟ, ᱚᱱᱟ ᱚᱱᱩᱥᱟᱨ ᱟᱯᱮ ᱯᱮ ᱮᱱᱥᱟᱨ ᱯᱮ ᱮᱢᱟ᱾ ᱛᱚ ᱯᱩᱭᱞᱩ ᱨᱮᱵᱚᱱ ᱵᱟᱲᱟᱭᱟ ᱨᱟᱭᱴᱤᱝ ᱠᱚᱢᱯᱳᱱᱮᱱᱴᱥ ᱪᱮᱫ, ᱚᱱᱟ ᱵᱷᱤᱛᱤᱨ ᱨᱮᱱᱟᱜ ᱪᱮᱫ ᱠᱚᱢᱯᱨᱤᱦᱮᱱᱥᱚᱱ ᱢᱮᱱᱟᱜᱼᱟ, ᱚᱱᱟ ᱵᱷᱤᱛᱤᱨ ᱨᱮ ᱪᱮᱫ ᱠᱚ ᱢᱮᱱᱟᱜᱼᱟ, ᱛᱚ ᱚᱱᱟ ᱠᱚᱵᱚᱱ ᱵᱟᱲᱟᱭᱟ᱾ ᱛᱚ ᱯᱩᱭᱞᱩ ᱨᱮ ᱡᱟᱦᱟᱸ ᱵᱚᱱ ᱢᱮᱱᱟᱜᱼᱟ ᱡᱮ ᱜᱨᱟᱢᱟᱴᱤᱠᱟᱞ, ᱜᱨᱟᱢᱟᱨ ᱠᱚ ᱧᱮᱞᱟ, ᱚᱱᱟ ᱥᱟᱶᱛᱮ ᱵᱷᱳᱠᱟᱵᱩᱞᱟᱨᱤ ᱠᱚ ᱧᱮᱞᱟ, ᱚᱱᱟ ᱥᱟᱶᱛᱮ ᱥᱯᱮᱞᱤᱝ ᱠᱚ ᱧᱮᱞᱟ, ᱠᱞᱟᱨᱤᱴᱤ ᱠᱚ ᱧᱮᱞᱟ, ᱟᱨ ᱢᱤᱫᱴᱟᱝ ᱥᱴᱨᱟᱠᱪᱟᱨ ᱠᱚ ᱧᱮᱞᱟ᱾ ᱛᱚ ᱱᱚᱣᱟ ᱠᱚ ᱪᱮᱫ ᱞᱮᱠᱟ, ᱚᱱᱟ ᱵᱮᱥ ᱨᱮ ᱪᱮᱫ ᱞᱮᱠᱟ ᱠᱚᱥᱪᱮᱱ ᱠᱚ ᱮᱢᱚᱜᱼᱟ᱾ ᱛᱚ ᱯᱩᱭᱞᱩ ᱡᱟᱦᱟᱸ ᱜᱨᱟᱢᱟᱴᱤᱠᱟᱞ ᱢᱮᱱᱟᱜᱼᱟ, ᱢᱚᱱᱮ ᱠᱚᱨᱟ ᱡᱮ ᱜᱨᱟᱢᱟᱴᱤᱠᱟᱞ ᱢᱮᱱ ᱫᱚ ᱪᱮᱫ? ᱟᱵᱚ ᱥᱮᱱᱴᱮᱱᱥ ᱦᱟᱱᱛᱮ ᱱᱟᱛᱮ ᱠᱚᱜᱼᱟ, ᱦᱮᱸ ᱥᱮ ᱵᱟᱝ? ᱵᱟᱝᱠᱷᱟᱱ ᱫᱚ ᱣᱟᱨᱰ ᱦᱟᱱᱛᱮ ᱱᱟᱛᱮ ᱠᱚᱜᱼᱟ, ᱢᱤᱫᱴᱟᱝ ᱜᱨᱟᱢᱟᱴᱤᱠᱟᱞᱤ ᱚᱱᱟᱢ ᱥᱟᱡᱟᱣᱟ᱾ ᱛᱚ ᱩᱱᱤ ᱡᱩᱫᱤ ᱫᱟᱠᱟᱭ ᱡᱚᱢᱮ ᱪᱟᱞᱟᱜ ᱠᱟᱱᱟ, ᱪᱟᱞᱟᱜ ᱠᱟᱱᱟᱭ ᱫᱟᱠᱟ ᱡᱚᱢ, ᱛᱚ ᱱᱚᱜᱼᱚ ᱱᱚᱝᱠᱟ ᱥᱮᱢᱛᱤ ᱠᱤᱪᱷᱩ ᱩᱞᱴᱟᱹ ᱩᱞᱴᱤ ᱚᱞ ᱠᱚᱜᱼᱟ, ᱟᱯᱮ ᱥᱟᱡᱟᱣ ᱠᱟᱛᱮ ᱯᱮ ᱚᱞᱟ᱾ ᱛᱚ ᱚᱱᱟ ᱥᱟᱶᱛᱮ ᱟᱨᱦᱚᱸ ᱠᱤᱪᱷᱩ ᱠᱚᱥᱪᱮᱱ ᱦᱤᱡᱩᱜᱼᱟ, ᱢᱮᱱᱫᱚ ᱥᱟᱫᱷᱟᱨᱚᱱ ᱠᱚᱥᱪᱮᱱ᱾ ᱟᱵᱚ ᱯᱚᱱᱚᱛ ᱨᱤᱱᱤᱡ ᱥᱤᱨᱟᱹ ᱢᱚᱱᱛᱨᱤᱭᱟᱜ ᱧᱩᱛᱩᱢ ᱪᱮᱫ? ᱛᱚ ᱱᱚᱜᱼᱚ ᱱᱚᱝᱠᱟᱱ ᱠᱚᱥᱪᱮᱱ ᱦᱤᱡᱩᱜᱼᱟ ᱟᱞᱜᱟ ᱟᱞᱜᱟ, ᱵᱟᱝᱠᱷᱟᱱ ᱫᱚ ᱟᱵᱚ ᱡᱟᱹᱛᱤᱭᱟᱹᱨᱤ ᱯᱚᱠᱷᱤ ᱧᱩᱛᱩᱢ ᱪᱮᱫ? ᱛᱚ ᱱᱚᱜᱼᱚ ᱱᱚᱝᱠᱟᱱ ᱠᱩᱠᱞᱤ ᱦᱤᱡᱩᱜᱼᱟ ᱟᱞᱜᱟ ᱟᱞᱜᱟ ᱜᱮ᱾ ᱥᱮᱢᱛᱤ ᱠᱤᱪᱷᱩ ᱪᱮᱫ ᱦᱚᱸ ᱵᱟᱝᱟ ᱡᱮ ᱟᱵᱚ ᱚᱞᱪᱤᱠᱤ ᱚᱠᱚᱭ ᱚᱰᱚᱠ ᱟᱠᱟᱫᱼᱟ, ᱟᱨ ᱯᱚᱱᱰᱤᱛ ᱨᱚᱜᱷᱩᱱᱟᱛᱷ ᱢᱩᱨᱢᱩ ᱚᱠᱟᱨᱮ ᱡᱟᱱᱟᱢ ᱞᱮᱱᱟᱭ᱾ ᱛᱚ ᱱᱚᱝᱠᱟᱱ ᱥᱟᱫᱷᱟᱨᱚᱱ ᱠᱚᱥᱪᱮᱱ ᱜᱮ᱾ ᱱᱚᱰᱮ ᱫᱚ ᱟᱹᱰᱤ ᱢᱟᱨᱟᱝ ᱯᱚᱨᱤᱠᱠᱷᱟ ᱫᱚ ᱵᱟᱝ ᱦᱩᱭᱩᱜ ᱠᱟᱱᱟ, ᱢᱤᱫᱴᱟᱝ ᱥᱠᱤᱞ ᱴᱮᱥᱴ ᱦᱩᱭᱩᱜ ᱠᱟᱱᱟ, ᱡᱮ ᱮᱠᱩᱨᱮᱴ ᱮᱱᱥᱟᱨ ᱦᱚᱸ ᱮᱢ ᱫᱚᱨᱠᱟᱨ ᱵᱟᱝᱟ᱾ ᱛᱚ ᱱᱚᱣᱟ ᱫᱚ ᱚᱱᱟ ᱥᱟᱶᱛᱮ ᱧᱮᱞ ᱯᱮ, ᱤᱱᱟᱹ ᱞᱟᱛᱟᱨ ᱨᱮ ᱧᱮᱞ ᱯᱮ ᱥᱯᱮᱞᱤᱝ᱾ ᱥᱯᱮᱞᱤᱝ ᱫᱚ ᱦᱚᱭᱛᱳ ᱟᱯᱮ ᱯᱮ ᱡᱟᱦᱟᱱᱟᱜ ᱢᱤᱫᱴᱟᱝ ᱚᱞ ᱦᱚᱪᱚ ᱯᱮᱭᱟ ᱠᱚ, ᱡᱩᱫᱤ ᱠᱚ ᱰᱟᱠ ᱟᱫ ᱯᱮᱭᱟ ᱤᱱᱟᱹ ᱥᱟᱶᱨᱮ ᱡᱮ ᱱᱚᱣᱟ ᱚᱞ ᱯᱮ, ᱱᱚᱣᱟ ᱚᱞ ᱯᱮ, ᱢᱤᱫᱴᱟᱝ ᱚᱱᱟ ᱨᱮᱱᱟᱜ ᱥᱯᱮᱞᱤᱝ ᱠᱚ ᱧᱮᱞ ᱛᱟᱯᱮᱭᱟ, ᱪᱮᱫ ᱞᱮᱠᱟ ᱯᱮ ᱥᱯᱮᱞᱤᱝ ᱯᱮ ᱚᱞ ᱟᱠᱟᱫᱼᱟ᱾ ᱚᱱᱟ ᱥᱟᱶᱛᱮ ᱟᱨ ᱢᱤᱫᱴᱤᱡ ᱠᱞᱟᱨᱤᱴᱤ, ᱡᱩᱫᱤ ᱟᱯᱮ ᱠᱷᱮᱫᱮᱨ ᱢᱮᱫᱮᱨ ᱯᱩᱥᱤ ᱨᱟᱹᱵᱩᱲᱟᱜ ᱞᱮᱠᱟ ᱯᱮ ᱚᱞᱮᱜᱼᱟ, ᱛᱚ ᱮᱱᱠᱷᱟᱱ ᱚᱸᱰᱮ ᱫᱚ ᱵᱷᱟᱹᱭ ᱚᱠᱟ ᱞᱮᱠᱟ ᱨᱮᱢ ᱧᱟᱢᱟ? ᱛᱚ ᱚᱸᱰᱮ ᱠᱞᱟᱨᱤᱴᱤ ᱢᱤᱫᱴᱟᱝ ᱫᱮᱠᱷᱟᱣ ᱫᱚᱨᱠᱟᱨ, ᱡᱮ ᱢᱤᱫᱴᱟᱝ ᱯᱩᱨᱟᱹ ᱠᱞᱤᱭᱟᱨᱞᱤ, ᱯᱩᱨᱟᱹ ᱯᱷᱟᱨᱪᱟ ᱯᱷᱟᱹᱨᱪᱤ ᱚᱞ ᱫᱚᱨᱠᱟᱨ᱾ ᱵᱟᱝᱠᱷᱟᱱ ᱠᱤᱪᱷᱩᱢ ᱚᱞ ᱠᱮᱜᱼᱟ ᱟᱨᱦᱚᱸᱢ ᱠᱟᱹᱴᱤ ᱠᱮᱜᱼᱟ, ᱥᱮᱢᱛᱤ ᱠᱤᱪᱷᱩ ᱫᱚ ᱵᱟᱝᱟ, ᱡᱟᱦᱟᱸᱢ ᱚᱞᱮᱜᱼᱟ ᱠᱞᱤᱭᱟᱨᱞᱤ ᱚᱞ ᱢᱮ, ᱯᱷᱟᱨᱪᱟ ᱯᱷᱟᱹᱨᱪᱤ ᱚᱞ ᱢᱮ᱾ ᱚᱱᱟ ᱥᱟᱶᱛᱮ ᱥᱴᱨᱟᱠᱪᱟᱨ᱾ ᱥᱴᱨᱟᱠᱪᱟᱨ ᱫᱚ ᱪᱮᱫ? ᱢᱟᱱᱮ ᱠᱤᱪᱷᱩ ᱣᱟᱨᱰ ᱚᱞ ᱠᱚᱜᱼᱟ, ᱚᱱᱟ ᱧᱮᱞᱛᱮ ᱟᱢᱮᱢ ᱚᱞᱟ, ᱵᱟᱝᱠᱷᱟᱱ ᱫᱚ ᱵᱚᱲᱚ ᱚᱠᱠᱷᱚᱨ ᱛᱮ ᱚᱞ ᱠᱚᱜᱼᱟ, ᱥᱟᱱᱟ ᱚᱠᱠᱷᱚᱨ ᱛᱮᱢ ᱚᱞᱟ᱾ ᱟᱨ ᱦᱳᱭ, ᱱᱚᱰᱮ ᱟᱨ ᱢᱤᱫᱴᱤᱡ ᱠᱟᱛᱷᱟ, ᱡᱮ ᱟᱨᱦᱚᱸ ᱱᱟᱦᱟᱜ ᱱᱚᱰᱮ ᱰᱟᱣᱩᱴ ᱯᱮ ᱵᱩᱡᱷᱟᱹᱣᱟ ᱡᱮ ᱚᱸᱰᱮ ᱫᱚ ᱡᱷᱚᱛᱚ ᱵᱚᱲᱚ ᱚᱠᱠᱷᱚᱨ ᱛᱮᱜᱮ ᱛᱟᱦᱮᱸ ᱠᱚᱜᱼᱟ, ᱟᱯᱮ ᱫᱚ ᱮᱱᱥᱟᱨ ᱵᱚᱲᱚ ᱚᱠᱠᱷᱚᱨ ᱛᱮᱯᱮ ᱮᱢᱟ ᱥᱮ ᱥᱟᱱᱟ ᱚᱠᱠᱷᱚᱨ ᱛᱮᱯᱮ ᱮᱢᱟ? ᱥᱮᱢᱛᱤ ᱠᱤᱪᱷᱩ ᱪᱮᱫ ᱦᱚᱸ ᱵᱟᱝᱟ, ᱟᱯᱮ ᱵᱚᱲᱚ ᱚᱠᱠᱷᱚᱨ ᱛᱮᱯᱮ ᱪᱟᱦᱟᱣ ᱞᱮᱠᱷᱟᱱ ᱵᱚᱲᱚ ᱚᱠᱠᱷᱚᱨ ᱛᱮᱯᱮ ᱮᱢ ᱫᱟᱲᱮᱭᱟᱜᱼᱟ, ᱟᱨ ᱵᱟᱝᱠᱷᱟᱱ ᱥᱟᱱᱚ ᱚᱠᱠᱷᱚᱨ ᱛᱮᱯᱮ ᱪᱟᱦᱟᱣ ᱞᱮᱠᱷᱟᱱ ᱥᱟᱱᱚ ᱚᱠᱠᱷᱚᱨ ᱛᱮᱦᱚᱸ ᱯᱮ ᱮᱢ ᱫᱟᱲᱮᱭᱟᱜᱼᱟ᱾ ᱚᱸᱰᱮ ᱜᱮ ᱫᱚ ᱪᱮᱫ ᱦᱚᱸ ᱥᱮᱢᱛᱤ ᱠᱤᱪᱷᱩ ᱫᱚ ᱵᱟᱝᱟ, ᱠᱤᱱᱛᱩ ᱚᱞ ᱨᱮᱱᱟᱜ ᱥᱴᱨᱟᱠᱪᱟᱨ, ᱠᱞᱟᱨᱤᱴᱤ ᱠᱞᱤᱭᱟᱨ ᱦᱩᱭᱩᱜ ᱫᱚᱨᱠᱟᱨ᱾ ᱡᱮᱢᱛᱤ ᱢᱤᱫᱴᱟᱝ ᱩᱱᱤ ᱵᱩᱡᱷᱟᱹᱣ ᱢᱮ, ᱟᱯᱮ ᱥᱟᱱᱚ ᱚᱠᱠᱷᱚᱨ ᱛᱮ ᱡᱩᱫᱤ ᱯᱮ ᱚᱞᱟ, ᱮᱱᱠᱷᱟᱱ ᱢᱟ ᱟᱨᱦᱚᱸ ᱱᱟᱯᱟᱭ ᱦᱮᱱᱰᱨᱟᱭᱴᱤᱝ ᱪᱚᱨᱚᱠ ᱦᱚᱸ ᱧᱮᱞᱚᱜᱼᱟ᱾ ᱚᱱᱟ ᱥᱟᱶᱛᱮ ᱩᱱᱤ ᱦᱚᱸ ᱵᱩᱡᱷᱟᱹᱣ ᱫᱟᱲᱮᱭᱟᱜᱼᱟ᱾ ᱮᱱᱠᱷᱟᱱ ᱩᱱᱤᱭᱟᱜ ᱚᱠᱚᱭ ᱱᱟᱦᱟᱜ ᱠᱷᱟᱛᱟᱭ ᱧᱮᱞᱟ, ᱩᱱᱤᱭᱟᱜ ᱢᱟᱭᱤᱱᱰ ᱨᱮ ᱱᱤᱦᱟᱹᱛᱤ ᱵᱚᱞᱚᱱᱟ ᱡᱮ ᱱᱩᱭ ᱜᱤᱫᱽᱨᱟᱹ ᱫᱚ ᱱᱤᱦᱟᱹᱛᱤ ᱵᱟᱲᱟᱭᱟ᱾ ᱪᱮᱫᱟᱜ ᱥᱮ ᱥᱠᱤᱞ ᱴᱮᱥᱴ ᱫᱚ ᱱᱚᱣᱟ ᱜᱮ᱾ ᱟᱨ ᱱᱚᱣᱟ ᱫᱚ ᱡᱷᱚᱛᱚ ᱠᱷᱚᱱ 10 ᱢᱟᱨᱠ ᱠᱷᱚᱱ ᱦᱩᱭᱩᱜᱼᱟ, ᱢᱮᱱᱫᱚ ᱨᱟᱭᱴᱤᱝ ᱨᱮᱱᱟᱜ 10 ᱢᱟᱨᱠ᱾ ᱚᱸᱰᱮ 10 ᱢᱟᱨᱠ ᱠᱷᱚᱱ ᱡᱩᱫᱤ ᱟᱯᱮ 4 ᱢᱟᱨᱠ ᱯᱮ ᱫᱚᱦᱚᱭᱟ, ᱮᱱᱠᱷᱟᱱ ᱯᱮ ᱠᱳᱣᱟᱞᱤᱯᱷᱟᱭᱚᱜᱼᱟ᱾ ᱛᱚ ᱚᱱᱟ ᱫᱚ ᱡᱟᱥᱴ ᱠᱳᱣᱟᱞᱤᱯᱷᱟᱭ ᱜᱮ, ᱡᱟ ᱦᱟᱭᱮᱥᱴ ᱱᱟᱦᱟᱜ ᱤᱧ ᱫᱚ 10 ᱠᱷᱚᱱ 10 ᱤᱧ ᱫᱚᱦᱚᱭᱟ, ᱥᱮᱢᱛᱤ ᱠᱤᱪᱷᱩ ᱫᱚ ᱢᱤᱫᱴᱟᱝ ᱠᱳᱣᱟᱞᱤᱯᱷᱟᱭ ᱫᱚᱨᱠᱟᱨ, ᱠᱳᱣᱟᱞᱤᱯᱷᱟᱭ ᱢᱟᱨᱠ ᱫᱚᱨᱠᱟᱨ᱾ ᱛᱚ ᱱᱚᱣᱟ ᱦᱩᱭᱩᱜ ᱠᱟᱱᱟ ᱨᱟᱭᱴᱤᱝ, ᱱᱚᱣᱟ ᱦᱩᱭᱩᱜ ᱠᱟᱱᱟ ᱨᱟᱭᱴᱤᱝ ᱴᱮᱥᱴ᱾ ᱢᱟᱱᱮ ᱤᱱᱟᱹ ᱥᱟᱶᱛᱮ ᱵᱚᱱ ᱧᱮᱞᱟ ᱢᱟᱱᱮ ᱨᱤᱰᱤᱝ ᱴᱮᱥᱴ᱾ ᱛᱚ ᱨᱤᱰᱤᱝ ᱫᱚ ᱪᱮᱫ ᱠᱚ ᱦᱩᱭᱩᱜ ᱠᱟᱱᱟ? ᱛᱚ ᱨᱤᱰᱤᱝ ᱫᱚ ᱢᱮᱱ ᱞᱮᱠᱷᱟᱱ ᱫᱚ ᱧᱮᱞ ᱯᱮ, ᱯᱷᱚᱱᱮᱴᱤᱠ ᱟᱣᱟᱨᱱᱮᱥ ᱢᱮᱱᱟᱜᱼᱟ, ᱯᱷᱚᱱᱮᱴᱤᱠ ᱢᱮᱱᱟᱜᱼᱟ, ᱵᱷᱳᱠᱟᱵᱩᱞᱟᱨᱤ ᱢᱮᱱᱟᱜᱼᱟ, ᱯᱷᱞᱩᱭᱮᱱᱥᱤ ᱢᱮᱱᱟᱜᱼᱟ, ᱨᱤᱰᱤᱝ ᱮᱱᱰ ᱠᱚᱢᱯᱨᱤᱦᱮᱱᱥᱚᱱ ᱢᱮᱱᱟᱜᱼᱟ᱾ ᱛᱚ ᱯᱷᱟᱭᱱᱟᱞ ᱱᱚᱣᱟ ᱵᱷᱤᱛᱤᱨ ᱨᱮᱢᱟ ᱱᱩᱱᱟᱹᱜ ᱰᱷᱮᱨ ᱢᱮᱱᱟᱜᱼᱟ, ᱩᱱᱟᱹᱜ ᱰᱷᱮᱨ ᱯᱟᱴᱷᱚ ᱫᱚ ᱵᱟᱵᱚᱱ ᱵᱟᱲᱟᱭᱟ᱾ ᱟᱵᱚ ᱫᱚ ᱡᱟᱥᱴ ᱦᱤᱱᱴᱥ ᱤᱧ ᱞᱟᱹᱭ ᱟᱯᱮᱭᱟ, ᱟᱯᱮ ᱪᱮᱫ ᱞᱮᱠᱟᱨᱮ ᱱᱚᱣᱟ ᱯᱮ ᱠᱨᱮᱠ ᱫᱟᱲᱮᱭᱟᱜᱼᱟ, ᱮᱱᱠᱷᱟᱱ ᱪᱮᱫ ᱞᱮᱠᱟ ᱛᱮᱯᱮ ᱵᱩᱡᱷᱟᱹᱣ ᱫᱟᱲᱮᱭᱟᱜᱼᱟ᱾ ᱛᱚ ᱥᱟᱫᱷᱟᱨᱚᱱ ᱠᱟᱛᱷᱟ ᱟᱯᱮ ᱵᱩᱡᱷᱟᱹᱣ ᱯᱮ ᱡᱮ ᱨᱤᱰᱤᱝ ᱢᱮᱱ ᱞᱮᱠᱷᱟᱱ ᱫᱚ ᱪᱮᱫ? ᱨᱤᱰᱤᱝ ᱢᱟᱱᱮ ᱫᱚ ᱯᱟᱲᱦᱟᱣ ᱦᱚᱪᱚ ᱯᱮᱭᱟ ᱠᱚ ᱱᱤᱦᱟᱹᱛᱤ, ᱡᱮ ᱢᱤᱫᱴᱟᱝ ᱵᱩᱦᱤ ᱠᱚ ᱮᱢᱟ ᱯᱮᱭᱟ ᱟᱯᱮ, ᱵᱟᱝᱠᱷᱟᱱ ᱢᱤᱫᱴᱟᱝ ᱪᱮᱯᱴᱟᱨ, ᱵᱟᱝᱠᱷᱟᱱ ᱢᱤᱫᱴᱟᱝ ᱯᱮᱨᱟᱜᱨᱟᱯᱷ ᱠᱚ ᱪᱩᱡᱽ ᱟᱯᱮᱭᱟ, ᱱᱚᱣᱟ ᱯᱮᱨᱟᱜᱨᱟᱯᱷ ᱯᱟᱲᱦᱟᱣ ᱢᱮ᱾ ᱛᱚ ᱚᱱᱟ ᱯᱮᱨᱟᱜᱨᱟᱯᱷ ᱨᱮ ᱱᱚᱝᱠᱟ ᱛᱟᱦᱮᱸ ᱠᱚᱜᱼᱟ ᱡᱮ ᱚᱱᱟ ᱡᱟᱦᱟᱸ ᱠᱚᱥᱪᱮᱱ ᱢᱟᱨᱠ ᱪᱮᱫ ᱞᱮᱠᱟᱢ ᱯᱟᱲᱦᱟᱣᱟ, ᱮᱠᱥᱠᱞᱟᱢᱮᱴᱚᱨᱤ ᱪᱮᱫ ᱞᱮᱠᱟᱢ ᱯᱟᱲᱦᱟᱣᱟ, ᱠᱚᱢᱟ ᱪᱮᱫ ᱞᱮᱠᱟᱢ ᱵᱮᱵᱚᱦᱟᱨᱟ, ᱢᱟᱱᱮ ᱚᱱᱟ ᱠᱚ ᱡᱷᱚᱛᱚ ᱤᱭᱩᱡᱽ, ᱢᱟᱱᱮ ᱯᱷᱞᱩᱭᱮᱱᱥᱞᱤ, ᱤᱱᱴᱚᱱᱮᱥᱚᱱ ᱟᱨ ᱮᱠᱥᱴᱮᱱᱥᱚᱱ, ᱚᱱᱟ ᱠᱚ ᱵᱮᱵᱚᱦᱟᱨ ᱠᱟᱛᱮ ᱟᱢᱮᱢ ᱯᱟᱲᱦᱟᱣᱟ᱾ ᱯᱨᱚᱱᱟᱣᱩᱱᱥᱤᱭᱮᱥᱚᱱ ᱠᱚ ᱴᱷᱤᱠ ᱦᱩᱭᱩᱜ ᱫᱚᱨᱠᱟᱨ, ᱡᱮ ᱵᱟᱝᱠᱷᱟᱱ ᱫᱚ ᱟᱢ ᱫᱚ ᱢᱤᱫᱴᱟᱝ ᱡᱟᱦᱟᱱᱟᱜ ᱠᱚᱥᱪᱮᱱ ᱮᱢ ᱯᱟᱲᱦᱟᱣᱮᱫᱼᱟ, ᱮᱴᱟᱜ ᱞᱮᱠᱟᱢ ᱯᱟᱲᱦᱟᱣᱟ, ᱛᱚ ᱚᱱᱟ ᱫᱚ ᱚᱸᱰᱮ ᱫᱚ ᱵᱟᱢ ᱧᱟᱢᱟ ᱵᱷᱟᱹᱭ᱾ ᱛᱚ ᱚᱱᱟᱛᱮ ᱱᱚᱰᱮ ᱡᱟᱦᱟᱸᱭ ᱞᱟᱹᱭ ᱠᱟᱜᱼᱟ, ᱯᱷᱞᱩᱭᱮᱱᱥᱞᱤ ᱯᱟᱲᱦᱟᱣ ᱫᱚᱨᱠᱟᱨ᱾ ᱡᱟᱦᱟᱱᱟᱜ ᱮᱢ ᱯᱟᱲᱦᱟᱣ ᱢᱟᱱᱮ ᱫᱚ ᱯᱩᱨᱟᱹ ᱠᱞᱤᱭᱟᱨᱞᱤ ᱯᱟᱲᱦᱟᱣ ᱢᱮ, ᱡᱮ ᱟᱢ ᱵᱟᱝᱠᱷᱟᱱ ᱤᱧ ᱚᱸᱰᱮ ᱪᱟᱞᱟᱜ, ᱱᱚᱜᱼᱚ ᱱᱚᱝᱠᱟᱢ ᱯᱟᱲᱦᱟᱣ ᱛᱮᱫᱚ ᱵᱷᱟᱹᱭ ᱚᱸᱰᱮ ᱫᱚ ᱵᱟᱝ ᱧᱟᱢᱟ᱾ ᱛᱚ ᱚᱸᱰᱮ ᱫᱚ ᱯᱩᱨᱟᱹ ᱠᱞᱤᱭᱟᱨᱞᱤ ᱯᱟᱲᱦᱟᱣ ᱛᱮ ᱦᱩᱭᱩᱜᱼᱟ᱾ ᱡᱟᱦᱟᱸ ᱨᱮ ᱯᱩᱨᱱᱚ ᱪᱷᱮᱫ ᱮᱢ ᱠᱟᱜᱼᱟ, ᱯᱩᱨᱱᱚ ᱪᱷᱮᱫ ᱦᱚᱸᱢ ᱞᱟᱹᱭᱟ᱾ ᱟᱨ ᱟᱯᱮ ᱥᱟᱫᱷᱟᱨᱚᱱᱛᱚ ᱵᱟᱯᱮ ᱵᱟᱲᱟᱭ ᱠᱟᱜᱼᱟ ᱥᱮ ᱪᱮᱫ ᱞᱮᱠᱟ ᱢᱤᱫᱴᱟᱝ ᱨᱤᱰᱤᱝ ᱴᱮᱥᱴ ᱦᱩᱭᱩᱜᱼᱟ᱾ ᱛᱚ ᱚᱱᱟ ᱟᱯᱮ ᱵᱩᱡᱷᱟᱹᱣ ᱫᱟᱲᱮᱭᱟᱜ ᱠᱟᱱ ᱜᱮᱭᱟ ᱟᱨ ᱪᱮᱫ ᱞᱮᱠᱟ ᱱᱟᱦᱟᱜ ᱯᱮ ᱯᱨᱤᱯᱟᱨᱮᱥᱚᱱᱚᱜᱼᱟ, ᱦᱮᱸ ᱥᱮ ᱵᱟᱝ? ᱠᱤᱱᱛᱩ ᱡᱟᱦᱟᱸ ᱯᱮ ᱯᱨᱤᱯᱟᱨᱮᱥᱚᱱᱚᱜᱼᱟ ᱠᱞᱤᱭᱟᱨᱞᱤ ᱟᱨ ᱢᱟᱱᱮ ᱯᱨᱚᱯᱟᱨᱞᱤ ᱯᱨᱤᱯᱟᱨᱮᱥᱚᱱᱚᱜ ᱯᱮ᱾ ᱛᱚ ᱤᱱᱟᱹ ᱯᱚᱨᱮ ᱯᱚᱨᱮ ᱛᱟᱦᱮᱸᱭᱮᱱᱟ ᱥᱯᱤᱠᱤᱝ᱾ ᱢᱮᱱᱫᱚ ᱥᱯᱤᱠᱤᱝ ᱨᱮᱱᱟᱜ ᱦᱩᱭᱩᱜ ᱠᱟᱱᱟ କହିବାର ᱥᱠᱤᱞ, ᱢᱟᱱᱮ ᱟᱯᱮ ᱡᱟᱦᱟᱱᱟᱜ ᱠᱚ ᱠᱩᱞᱤ ᱯᱮᱭᱟ, ᱚᱱᱟ ᱢᱟ ᱚᱱᱟ ᱵᱷᱤᱛᱤᱨ ᱨᱮᱜᱮ ᱪᱟᱞᱟᱣᱮᱱᱟ᱾ ᱟᱨ ᱚᱱᱟ ᱨᱤᱰᱤᱝ ᱟᱨ ᱨᱟᱭᱴᱤᱝ ᱵᱷᱤᱛᱤᱨ ᱨᱮᱜᱮ ᱞᱤᱥᱱᱤᱝ ᱦᱚᱸ ᱪᱟᱞᱟᱣᱮᱱᱟ ᱟᱨ ᱥᱯᱤᱠᱤᱝ ᱦᱚᱸ ᱪᱟᱞᱟᱣᱮᱱᱟ᱾ ᱚᱸᱰᱮ ᱢᱟᱠᱚ ᱠᱩᱞᱤᱭᱮᱫ ᱯᱮᱭᱟ, ᱟᱯᱮ ᱢᱟᱯᱮ ᱞᱟᱹᱭᱮᱜᱼᱟ, ᱟᱸᱡᱚᱢ ᱠᱮᱫ ᱨᱮᱥᱮ ᱱᱟᱦᱟᱜ ᱟᱢᱮᱢ ᱞᱟᱹᱭᱟ, ᱟᱨ ᱵᱟᱝᱠᱷᱟᱱ ᱫᱚ ᱪᱮᱫ ᱞᱮᱠᱟᱛᱮᱢ ᱞᱟᱹᱭᱟ, ᱦᱮᱸ ᱥᱮ ᱵᱟᱝ? ᱛᱚ ᱚᱱᱟ ᱵᱷᱤᱛᱤᱨ ᱨᱮᱜᱮ ᱱᱚᱣᱟ ᱠᱚᱫᱚ ᱢᱮᱱᱟᱜᱼᱟ᱾ ᱟᱨ ᱚᱱᱟᱛᱮ ᱵᱟᱨᱭᱟ ᱥᱠᱤᱞ ᱜᱮ ᱟᱯᱮ ᱵᱮᱥᱴ ᱠᱟᱜ ᱯᱮ, ᱚᱱᱟ ᱥᱟᱨ ᱚᱱᱟᱜᱮ ᱵᱟᱨᱭᱟ ᱥᱠᱤᱞ ᱵᱮᱥᱴ ᱯᱨᱤᱯᱟᱨᱮᱥᱚᱱᱚᱜ ᱯᱮ᱾ ᱟᱨ ᱪᱮᱫ ᱞᱮᱠᱟ ᱠᱚ ᱯᱟᱲᱦᱟᱣᱟ ᱚᱱᱟ ᱠᱚ, ᱚᱱᱟ ᱡᱩᱫᱤ ᱢᱤᱫᱴᱟᱝ ᱚᱞ ᱠᱚᱜᱼᱟ, ᱢᱤᱫᱴᱟᱝ ᱨᱤᱰᱤᱝ ᱨᱮᱦᱚᱸ ᱠᱚ ᱫᱮᱠᱷᱟᱣ ᱟᱯᱮᱭᱟ, ᱢᱩ ᱴᱤᱰᱟᱹᱜ ᱨᱮᱱᱟᱜ, ᱜᱟᱹᱞᱦᱟᱹ ᱴᱩᱰᱟᱹᱜ ᱨᱮᱱᱟᱜ, ᱨᱮᱞᱟ ᱨᱮᱱᱟᱜ, ᱯᱷᱟᱨᱠᱟ ᱨᱮᱱᱟᱜ, ᱚᱜ ᱨᱮᱱᱟᱜ, ᱱᱚᱣᱟ ᱨᱮᱱᱟᱜ ᱯᱩᱨᱟᱹ ᱠᱚᱢᱯᱞᱤᱴ ᱠᱟᱛᱷᱟ ᱵᱟᱰᱟᱭ ᱠᱟᱛᱮ ᱪᱟᱞᱟᱜ ᱯᱮ, ᱟᱨ ᱵᱟᱝᱠᱷᱟᱱ ᱫᱚ ᱵᱟᱯᱮ ᱵᱟᱰᱟᱭᱟ᱾ ᱟᱨ ᱡᱩᱫᱤ ᱦᱚᱸ ᱵᱟᱯᱮ ᱵᱟᱰᱟᱭ ᱠᱷᱟᱱ ᱟᱹᱞᱤᱧ ᱠᱚᱢᱮᱱᱴ ᱨᱮ ᱚᱞ ᱟᱹᱞᱤᱧ ᱯᱮ, ᱢᱩ ᱴᱤᱰᱟᱹᱜ ᱚᱠᱟ ᱞᱮᱠᱟ ᱠᱚ ᱵᱮᱵᱚᱦᱟᱨᱟ, ᱜᱟᱹᱞᱦᱟᱹ ᱴᱩᱰᱟᱹᱜ ᱚᱠᱟ ᱞᱮᱠᱟ ᱠᱚ ᱵᱮᱵᱚᱦᱟᱨᱟ, ᱨᱮᱞᱟ ᱪᱮᱫ ᱞᱮᱠᱟ ᱠᱚ ᱯᱟᱲᱦᱟᱣᱟ, ᱚᱱᱟ ᱨᱮᱱᱟᱜ ᱯᱨᱚᱱᱟᱣᱩᱱᱥᱤᱭᱮᱥᱚᱱ ᱪᱮᱫ ᱞᱮᱠᱟ, ᱚᱱᱟ ᱨᱮᱱᱟᱜ ᱢᱟᱱᱮ ᱪᱮᱫ ᱞᱮᱠᱟ ᱠᱚ ᱯᱟᱲᱦᱟᱣᱟ, ᱚᱱᱟ ᱨᱮᱱᱟᱜ ᱯᱩᱨᱟᱹ ᱠᱚᱢᱯᱞᱤᱴ ᱵᱷᱤᱰᱤᱭᱳ ᱟᱹᱜᱩ ᱠᱟᱛᱮ ᱞᱤᱧ ᱫᱮᱠᱷᱟᱣ ᱯᱮᱭᱟ, ᱟᱯᱮ ᱯᱮ ᱵᱩᱡᱷᱟᱹᱣ ᱫᱟᱲᱮᱭᱟᱜᱼᱟ᱾ ᱮᱱᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱛᱚ ᱴᱷᱤᱠ ᱜᱮᱭᱟ ᱫᱟᱫᱟ, ᱟᱯᱮ ᱡᱩᱫᱤ ᱱᱚᱣᱟ ᱠᱚ ᱵᱟᱲᱟᱭ ᱥᱟᱱᱟᱭᱮᱫ ᱯᱮ ᱠᱷᱟᱱ ᱟᱨ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱨᱮ ᱚᱞᱟᱹᱧ ᱯᱮ᱾ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ ᱡᱮ ᱚᱱᱟ ᱡᱟᱦᱟᱸ ᱛᱤᱱᱟᱹᱜ ᱟᱵᱚ ᱯᱷᱚᱲᱟ ᱢᱮᱱᱟᱜᱼᱟ, ᱢᱩ ᱴᱤᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ, ᱱᱚᱣᱟ ᱨᱮᱱᱟᱜ ᱵᱮᱵᱚᱦᱟᱨ ᱤᱫᱤ ᱠᱟᱛᱮ ᱟᱨ ᱢᱤᱫᱴᱟᱝ ᱵᱷᱤᱰᱤᱭᱳ ᱞᱤᱧ ᱟᱹᱜᱩᱭᱟ᱾ ᱟᱨ ᱚᱱᱟ ᱟᱯᱮ ᱠᱚ ᱞᱟᱹᱜᱤᱫ ᱟᱹᱰᱤ ᱦᱮᱞᱯᱯᱷᱩᱞ ᱦᱩᱭ ᱫᱟᱲᱮᱭᱟᱜᱼᱟ, ᱪᱮᱫᱟᱜ ᱥᱮ ᱱᱚᱣᱟ ᱤᱫᱤ ᱠᱟᱛᱮ ᱜᱮ ᱥᱠᱤᱞ ᱴᱮᱥᱴ ᱫᱚ ᱦᱩᱭᱩᱜ ᱠᱟᱱᱟ, ᱦᱮᱸ ᱥᱮ ᱵᱟᱝ? ᱚᱞ ᱯᱟᱲᱦᱟᱣ ᱦᱩᱭᱮᱱ, ᱟᱨ ᱵᱟᱝᱠᱷᱟᱱ ᱨᱚᱲ ᱦᱩᱭᱮᱱ, ᱚᱱᱟ ᱯᱷᱚᱲᱟ ᱠᱚ ᱦᱩᱭᱮᱱ, ᱚᱱᱟ ᱥᱟᱶᱛᱮ ᱱᱚᱣᱟ ᱢᱩ ᱴᱤᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ, ᱦᱮᱸ ᱥᱮ ᱵᱟᱝ? ᱟᱨ ᱢᱤᱫ, ᱵᱟᱨ, ᱯᱮ, ᱯᱩᱱ ᱱᱤᱦᱟᱹᱛᱤ ᱚᱞ ᱛᱚ ᱵᱟᱲᱟᱭ ᱠᱟᱜ ᱯᱮ, ᱟᱨ ᱵᱟᱝᱠᱷᱟᱱ ᱠᱩᱞᱤ ᱯᱮᱭᱟ ᱠᱚ 1 ᱠᱷᱚᱱᱟᱜ 10 ᱫᱷᱟᱹᱵᱤᱡ ᱦᱤᱥᱟᱹᱵ ᱢᱮ, ᱵᱟᱝᱠᱷᱟᱱ 1 ᱠᱷᱚᱱᱟᱜ 10 ᱫᱷᱟᱹᱵᱤᱡ ᱚᱞ ᱠᱟᱛᱮ ᱚᱞ ᱢᱮ᱾ ᱛᱚ ᱱᱚᱣᱟ ᱦᱚᱸ ᱡᱩᱫᱤ ᱵᱟᱢ ᱜᱟᱱ ᱫᱟᱲᱮᱭᱟᱜᱼᱟ, ᱮᱱᱠᱷᱟᱱ ᱫᱚ ᱵᱷᱟᱹᱭ ᱵᱟᱢ ᱧᱟᱢᱟ᱾ ᱦᱳᱭ, ᱪᱮᱫ ᱠᱚᱪᱚ ᱱᱟᱦᱟᱜ ᱦᱩᱠᱟᱜ ᱟᱠᱚᱣᱟᱜ ᱢᱟᱭᱤᱱᱰ ᱨᱮ ᱦᱤᱡᱩᱜᱼᱟ, ᱚᱱᱟ ᱠᱚ ᱠᱩᱠᱞᱤ ᱢᱮᱭᱟ, ᱦᱮᱸ ᱥᱮ? ᱛᱚ ᱚᱱᱟᱛᱮ ᱟᱵᱚ ᱥᱟᱱᱛᱟᱲ ᱵᱮᱠᱜᱨᱟᱣᱩᱱᱰ ᱡᱟᱦᱟᱸ ᱛᱤᱱᱟᱹᱜ ᱢᱮᱱᱟᱜᱼᱟ, ᱡᱷᱚᱛᱚ ᱡᱮᱱᱟᱨᱮᱞ ᱠᱟᱛᱷᱟ ᱵᱟᱲᱟᱭ ᱠᱟᱛᱮ ᱪᱟᱞᱟᱜ ᱯᱮ᱾ ᱟᱨ ᱚᱱᱟ ᱥᱟᱶ ᱥᱟᱶᱛᱮ ᱟᱹᱛᱩ ᱨᱮᱱ ᱢᱚᱬᱮ ᱦᱚᱲᱟᱜ ᱠᱟᱛᱷᱟ ᱠᱚ ᱵᱟᱲᱟᱭ ᱠᱟᱜ ᱯᱮ, ᱟᱹᱛᱩ ᱢᱚᱬᱮ ᱦᱚᱲ ᱠᱚ ᱚᱠᱚᱭ, ᱦᱮᱸ ᱥᱮ ᱵᱟᱝ? ᱛᱚ ᱡᱟᱹᱥᱛᱤ ᱵᱟᱹᱞᱤᱧ ᱞᱟᱹᱭᱮᱜᱼᱟ, ᱱᱚᱰᱮ ᱵᱷᱤᱰᱤᱭᱳ ᱜᱮᱞᱤᱧ ᱢᱩᱪᱟᱹᱫᱮᱜᱼᱟ᱾ ᱟᱹᱰᱤ ᱜᱟᱱ ᱡᱤᱞᱤᱧ ᱮᱱᱟ ᱵᱷᱤᱰᱤᱭᱳ ᱦᱚᱸ᱾ ᱢᱟ ᱮᱱᱠᱷᱟᱱ ᱡᱚᱦᱟᱨ ᱜᱮ᱾